ᱢᱩᱪᱟᱹᱫ ᱨᱮ ᱵᱚᱭᱦᱟ, ᱱᱤᱛ ᱦᱚᱸ ᱥᱚᱢᱚᱭ ᱢᱮᱱᱟᱜ ᱜᱮᱭᱟ, ᱚᱠᱛᱚ ᱢᱮᱱᱟᱜ ᱜᱮᱭᱟ᱾ ᱛᱮᱦᱮᱧ ᱡᱩᱫᱤ ᱟᱯᱮ ᱵᱟᱝ ᱯᱮ ᱵᱩᱡᱷᱟᱹᱣᱟ, ᱵᱟᱝ ᱯᱮ ᱵᱩᱡᱷᱟᱹᱣ ᱫᱟᱲᱮᱭᱟᱜᱼᱟ, ᱮᱱᱠᱷᱟᱱ ᱫᱟᱨᱟᱭ ᱠᱟᱱ ᱫᱤᱱ ᱨᱮ ᱟᱹᱰᱤ ᱛᱮ ᱟᱵᱚᱣᱟᱜ ᱵᱤᱯᱚᱫ ᱢᱮᱱᱟᱜᱼᱟ᱾ ᱡᱟᱦᱟᱸ ᱡᱟᱭᱜᱟ ᱨᱮᱜᱮ ᱰᱩᱯᱞᱤᱠᱮᱴ ᱥᱟᱱᱛᱟᱞ ᱥᱚᱝᱠᱷᱟ ᱵᱟᱹᱲᱛᱤ ᱛᱟᱠᱚᱣᱟ, ᱚᱱᱟ ᱡᱟᱭᱜᱟ ᱨᱮᱫᱚ ᱟᱵᱚ ᱥᱟᱱᱟᱢ ᱦᱚᱲᱟᱜ ᱚᱥᱩᱵᱤᱫᱷᱟ ᱥᱮ ᱵᱤᱯᱚᱫ ᱦᱩᱭᱩᱜᱚᱜᱼᱟ, ᱢᱩᱥᱠᱤᱞ ᱦᱩᱭᱩᱜᱚᱜᱼᱟ᱾ ᱵᱩᱡᱷᱟᱹᱣ ᱥᱮ? ᱛᱚ ᱟᱢ ᱥᱚᱸᱜᱮ ᱪᱮᱫ ᱦᱩᱭᱱᱟ? ᱟᱨ ᱩᱱᱠᱩ ᱦᱚᱸ ᱟᱭᱢᱟ ᱠᱚ ᱫᱷᱟᱠᱟ ᱢᱩᱠᱟ ᱧᱚᱜ ᱠᱤᱫᱤᱧᱟ᱾ ᱚ, ᱟᱢ ᱠᱚ ᱫᱷᱟᱠᱟ ᱢᱩᱠᱟ ᱠᱮᱫ ᱢᱮᱭᱟ? ᱦᱮᱸ, ᱟᱫᱚ ᱚᱱᱟᱜᱮ ᱵᱚᱞᱮ, ᱢᱟᱱ ᱞᱤᱭᱟ ᱟᱞᱮ ᱞᱮ ᱵᱚᱭᱦᱟ ᱠᱟᱱᱟ, ᱨᱤᱥᱛᱮ ᱦᱚᱸᱞᱮ ᱵᱚᱭᱦᱟ ᱠᱟᱱᱟ, ᱵᱚᱭᱦᱟ ᱠᱟᱱᱟᱞᱮ ᱡᱚᱛᱚ ᱜᱮ, ᱵᱟᱯᱞᱟ ᱵᱤᱦᱟᱹ ᱢᱮᱱᱟᱜ ᱛᱟᱞᱮᱭᱟ᱾ ᱟᱫᱚ ᱩᱱᱠᱩ ᱪᱤᱠᱟᱛᱮ ᱚᱱᱠᱟ ᱫᱚᱧ ᱥᱩᱨ ᱫᱟᱲᱮᱭᱟᱜᱼᱟ? ᱟᱫᱚ ᱟᱹᱰᱤ ᱟᱸᱴᱤᱧ ᱵᱮᱢᱟᱱᱚᱛ ᱪᱟᱵᱟᱭᱮᱱᱟ᱾ ᱟᱫᱚ ᱱᱩᱱᱟᱹᱜ ᱟᱸᱴ ᱠᱚ ᱵᱮᱢᱟᱱᱚᱛ ᱮᱱᱟ᱾ ᱛᱟᱦᱞᱮ ᱟᱯᱮ ᱫᱚ ᱞᱟᱲᱟᱭ ᱯᱮ ᱪᱷᱩᱴᱟᱹᱜ ᱠᱟᱱᱟ ᱵᱚᱞᱮ, ᱠᱷᱩᱵ ᱰᱷᱮᱨ ᱦᱚᱲ ᱠᱟᱛᱮ᱾ ᱜᱟᱛᱮ ᱠᱚ, ᱤᱧ ᱞᱟᱹᱭ ᱟᱯᱮ ᱠᱟᱱᱟ ᱡᱮ ᱵᱚᱞᱮ ᱡᱟᱦᱟᱸᱭ ᱠᱚ ᱴᱷᱮᱞᱟ ᱴᱷᱮᱞᱤ ᱠᱟᱱᱟ, ᱡᱟᱦᱟᱸᱭ ᱠᱚ ᱫᱟᱫᱟᱞ ᱠᱟᱱᱟ, ᱩᱱᱠᱩ ᱫᱚ ᱠᱟᱱᱟ ᱠᱚ ᱰᱩᱯᱞᱤᱠᱮᱴ ᱥᱟᱱᱛᱟᱞ, ᱭᱟᱱᱤ ᱠᱤ ᱠᱚᱱᱵᱷᱟᱨᱴᱮᱰ ᱦᱚᱲ᱾ ᱟᱨ ᱡᱟᱦᱟᱸᱭᱮ ᱴᱷᱮᱞᱟᱣ ᱦᱚᱪᱚᱜ ᱠᱟᱱᱟ, ᱡᱟᱦᱟᱸᱭᱮ ᱫᱟᱞ ᱦᱚᱪᱚᱜ ᱠᱟᱱᱟ, ᱩᱱᱤ ᱫᱚ ᱠᱟᱱᱟᱭ ᱟᱵᱚ ᱥᱟᱱᱛᱟᱞ ᱦᱚᱯᱚᱱ, ᱢᱤᱫᱴᱟᱝ ᱢᱟᱹᱡᱷᱤ ᱦᱚᱯᱚᱱ, ᱢᱤᱫᱴᱟᱝ ᱵᱚᱸᱜᱟ ᱵᱟᱨᱟᱵᱟᱨᱤ ᱢᱟᱹᱡᱷᱤ ᱵᱟᱵᱟ᱾ ᱛᱮᱦᱮᱧ ᱡᱟᱦᱟᱸ ᱡᱟᱦᱟᱸ ᱡᱟᱭᱜᱟ ᱨᱮᱜᱮ ᱰᱩᱯᱞᱤᱠᱮᱴ ᱥᱟᱱᱛᱟᱞ ᱠᱚᱱᱵᱷᱟᱨᱴᱮᱰ ᱦᱚᱲ ᱰᱷᱮᱨ ᱢᱮᱱᱟᱜ ᱠᱚᱣᱟ, ᱚᱱᱟ ᱡᱟᱭᱜᱟ ᱨᱮ ᱟᱹᱰᱤ ᱠᱟᱡᱟᱠ ᱚᱛᱛᱟᱪᱟᱨ ᱧᱮᱞᱚᱜᱚᱜ ᱠᱟᱱᱟ᱾ ᱛᱮᱦᱮᱧ ᱟᱵᱚ ᱥᱟᱱᱛᱟᱞ ᱢᱟᱹᱡᱷᱤ ᱦᱚᱯᱚᱱ ᱪᱮᱛᱟᱱ ᱨᱮ ᱱᱚᱝᱠᱟ ᱡᱟᱭ ᱡᱩᱞᱩᱢ ᱠᱚᱪᱞᱚᱱ ᱠᱚ ᱠᱟᱹᱢᱤᱭᱮᱫ ᱠᱟᱱᱟ, ᱱᱚᱝᱠᱟ ᱚᱛᱛᱟᱪᱟᱨ ᱴᱚᱨᱪᱟᱨ ᱠᱚ ᱠᱟᱹᱢᱤᱭᱮᱫ ᱠᱟᱱᱟ, ᱧᱮᱞ ᱠᱟᱛᱮ ᱛᱷᱤᱨ ᱨᱮ ᱟᱨ ᱵᱟᱝ ᱤᱧ ᱛᱟᱦᱮᱸ ᱫᱟᱲᱮᱭᱟᱫᱟ᱾ ᱛᱮᱦᱮᱧ ᱟᱵᱚᱨᱮᱱ ᱵᱚᱸᱜᱟ ᱵᱟᱨᱟᱵᱟᱨᱤ ᱡᱟᱦᱟᱸᱭ ᱢᱟᱹᱡᱷᱤ ᱵᱟᱵᱟ ᱠᱟᱱᱟᱭ, ᱩᱱᱤ ᱡᱩᱫᱤ ᱠᱚ ᱡᱚᱴᱮᱫ ᱫᱟᱲᱮᱭᱟᱭ ᱠᱟᱱᱟ, ᱮᱱᱠᱷᱟᱱ ᱟᱛᱳ ᱨᱮᱱ ᱡᱟᱦᱟᱸᱭ ᱥᱟᱫᱷᱟᱨᱚᱱ ᱦᱚᱲ ᱢᱮᱱᱟᱜ ᱠᱚᱣᱟ, ᱥᱟᱫᱷᱟᱨᱚᱱ ᱢᱟᱹᱡᱷᱤ ᱦᱚᱯᱚᱱ ᱢᱮᱱᱟᱜ ᱠᱚᱣᱟ, ᱩᱱᱠᱩ ᱫᱚᱠᱚ ᱪᱮᱠᱟᱜ ᱛᱟᱵᱚᱱᱟ? ᱛᱮᱦᱮᱧ ᱡᱟᱦᱟᱸ ᱞᱮᱠᱟ ᱟᱵᱚ ᱥᱟᱶᱛᱮ ᱠᱚ ᱥᱩᱞᱩᱠᱮᱫ ᱠᱟᱱᱟ, ᱱᱚᱣᱟ ᱫᱚ ᱮᱠᱵᱟᱨᱮ ᱴᱷᱤᱠ ᱫᱚ ᱵᱟᱝ ᱠᱟᱱᱟ ᱵᱚᱭᱦᱟ᱾ ᱛᱚ ᱤᱧ ᱞᱟᱹᱭ ᱫᱚᱦᱚ ᱟᱯᱮ ᱠᱟᱱᱟ, ᱡᱟᱦᱟᱸ ᱡᱟᱭᱜᱟ ᱨᱮᱜᱮ ᱩᱱᱠᱩ ᱰᱩᱯᱞᱤᱠᱮᱴ ᱠᱚᱱᱵᱷᱟᱨᱴᱮᱰ ᱦᱚᱲ ᱢᱮᱱᱟᱜ ᱠᱚᱣᱟ, ᱚᱱᱟ ᱡᱟᱭᱜᱟ ᱨᱮ ᱡᱟᱭ ᱡᱩᱞᱩᱢ ᱠᱚᱪᱞᱚᱱ ᱫᱚ ᱵᱟᱹᱲᱛᱤ ᱫᱚ ᱧᱮᱞᱚᱜᱚᱜ ᱠᱟᱱ ᱜᱮᱭᱟ᱾ ᱠᱷᱟᱥ ᱛᱮᱦᱮᱧ ᱱᱚᱣᱟ ᱜᱮᱵᱚᱱ ᱵᱟᱲᱟᱭᱟ, ᱧᱮᱞ ᱦᱚᱪᱚ ᱵᱚᱱᱟᱹᱧ ᱟᱨᱤᱧ ᱵᱟᱲᱟᱭ ᱦᱚᱪᱚ ᱵᱚᱱᱟᱹᱧ᱾ ᱛᱚ ᱚᱱᱟᱛᱮ ᱱᱮᱦᱚᱨ ᱟᱨᱫᱟᱥ ᱢᱮᱱᱟᱜᱼᱟ, ᱱᱚᱣᱟ ᱵᱷᱤᱰᱤᱭᱳ ᱡᱟᱦᱟᱸ ᱠᱟᱱᱟ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱱᱤᱦᱟᱹᱛ ᱡᱚᱲᱟᱜ ᱛᱟᱵᱚᱱ ᱯᱮ, ᱛᱟᱠᱮ ᱫᱟᱨᱟᱭ ᱠᱟᱱ ᱱᱚᱝᱠᱟᱱ ᱵᱷᱤᱰᱤᱭᱳ ᱢᱚᱡᱽ ᱢᱚᱡᱽ ᱟᱯᱮ ᱯᱮ ᱧᱮᱞ ᱧᱟᱢ ᱫᱟᱲᱮᱭᱟᱜᱼᱟ ᱥᱮ ᱯᱮ ᱟᱸᱡᱚᱢ ᱧᱟᱢ ᱫᱟᱲᱮᱭᱟᱜᱼᱟ᱾ ᱚᱱᱟ ᱠᱷᱟᱹᱛᱤᱨ ᱛᱮ, ᱴᱷᱤᱠ ᱜᱮᱭᱟ, ᱪᱚᱞᱚ ᱮᱱᱠᱷᱟᱱ ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ᱾ ᱡᱚᱦᱟᱨ ᱡᱚᱦᱟᱨ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮᱭᱟ ᱯᱮ ᱟᱨ ᱤᱧ ᱦᱚᱸ ᱯᱮ ᱧᱮᱞ ᱫᱟᱲᱮᱭᱟᱜ ᱠᱟᱱᱟ ᱱᱟᱯᱟᱭ ᱜᱮ ᱢᱮᱱᱟᱹᱧᱟ᱾ ᱛᱚ ᱜᱟᱛᱮ ᱠᱚ, ᱟᱨ ᱢᱤᱫᱴᱟᱝ ᱱᱟᱣᱟ ᱫᱤᱱ ᱨᱮ ᱱᱟᱣᱟ ᱵᱷᱤᱰᱤᱭᱳ ᱠᱷᱚᱱᱟᱜ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱟᱯᱮ ᱯᱟᱹᱦᱤᱞ ᱨᱮᱯᱮ ᱧᱮᱞ ᱠᱮᱫ ᱜᱮᱭᱟ, ᱛᱷᱟᱢᱵᱱᱮᱞ ᱴᱟᱭᱴᱮᱞ ᱤᱱᱴᱨᱳ ᱯᱮ ᱧᱮᱞ ᱠᱮᱫᱟ, ᱵᱟᱲᱟᱭ ᱠᱮᱫᱟ ᱯᱮ, ᱵᱩᱡᱷᱟᱹᱣ ᱠᱮᱫᱟ ᱯᱮ ᱡᱮ ᱵᱚᱞᱮ ᱚᱠᱟ ᱴᱟᱭᱤᱯ ᱨᱮᱱᱟᱜ ᱵᱷᱤᱰᱤᱭᱳ ᱠᱟᱱᱟ, ᱦᱮᱸ ᱥᱮ ᱵᱟᱝ? ᱛᱚᱵᱮ ᱥᱟᱹᱨᱤᱜᱮ ᱟᱹᱰᱤ ᱫᱩᱠ ᱟᱨ ᱵᱷᱟᱵᱽᱱᱟ ᱨᱮᱭᱟᱜ ᱠᱟᱛᱷᱟ ᱠᱟᱱᱟ᱾ ᱛᱮᱦᱮᱧ ᱡᱟᱦᱟᱸᱭ ᱰᱩᱯᱞᱤᱠᱮᱴ ᱠᱚᱱᱵᱷᱟᱨᱴᱮᱰ ᱦᱚᱲ ᱢᱮᱱᱟᱜ ᱠᱚᱣᱟ, ᱛᱮᱦᱮᱧ ᱟᱵᱚᱣᱟᱜ ᱥᱚᱢᱟᱡᱽ ᱨᱮ ᱜᱷᱩᱞ ᱢᱮᱥᱟᱣ ᱠᱟᱛᱮ, ᱟᱵᱚ ᱵᱚᱭᱦᱟ ᱨᱩᱯ ᱛᱮ ᱛᱟᱦᱮᱸ ᱠᱟᱛᱮ ᱟᱵᱚ ᱥᱟᱶᱛᱮ ᱫᱩ ᱱᱚᱢᱵᱚᱨ ᱰᱩᱯᱞᱤᱠᱮᱴ ᱠᱚ ᱠᱟᱹᱢᱤᱭᱮᱫ ᱠᱟᱱᱟ᱾ ᱟᱵᱚ ᱡᱟ ᱡᱩᱞᱩᱢ ᱠᱚᱪᱞᱚᱱ ᱮᱫ ᱵᱚᱱᱟ ᱠᱚ, ᱟᱵᱚ ᱫᱮᱵᱟ ᱥᱮᱵᱟ ᱴᱷᱤᱠ ᱵᱟᱝ ᱠᱚ ᱠᱚᱨᱟᱣ ᱦᱚᱪᱚ ᱵᱚᱱ ᱠᱟᱱᱟ, ᱥᱮ ᱟᱵᱚᱣᱟᱜ ᱡᱟᱦᱟᱸ ᱟᱹᱨᱤᱪᱟᱹᱞᱤ ᱠᱟᱱᱟ, ᱥᱤᱥᱴᱮᱢ ᱠᱟᱱᱟ, ᱵᱟᱠᱚ ᱢᱟᱱᱟᱣᱮᱫ ᱠᱟᱱᱟ᱾ ᱵᱩᱡᱷᱟᱹᱣ ᱫᱟᱯᱮ? ᱛᱚ ᱚᱱᱟᱛᱮᱧ ᱢᱮᱱᱟ ᱵᱚᱭᱦᱟ, ᱡᱮ ᱵᱚᱞᱮ ᱚᱨᱤᱡᱤᱱᱟᱞ ᱟᱨ ᱰᱩᱯᱞᱤᱠᱮᱴ ᱧᱮᱞ ᱴᱷᱤᱠ ᱫᱚ ᱟᱹᱰᱤ ᱛᱮᱫ ᱡᱟᱹᱨᱩᱨᱤ ᱠᱟᱱ ᱜᱮᱭᱟ᱾ ᱛᱮᱦᱮᱧ ᱩᱱᱠᱩ ᱰᱩᱯᱞᱤᱠᱮᱴ ᱠᱚᱱᱵᱷᱟᱨᱴᱮᱰ ᱦᱚᱲ ᱫᱚ ᱱᱚᱝᱠᱟᱱ ᱦᱚᱲ ᱠᱟᱱᱟ ᱠᱚ, ᱟᱵᱚ ᱥᱟᱶ ᱛᱮᱠᱚ ᱛᱟᱦᱮᱱᱟ, ᱟᱵᱚ ᱥᱟᱶ ᱛᱮᱠᱚ ᱜᱤᱛᱤᱡᱚᱜᱼᱟ, ᱫᱩᱲᱩᱵᱚᱜᱼᱟ ᱠᱚ, ᱢᱮᱞᱟ ᱢᱮᱥᱟᱜ ᱟᱠᱚ, ᱪᱚᱞᱟ ᱯᱷᱤᱨᱟᱜ ᱟᱠᱚ᱾ ᱛᱮᱦᱮᱧ ᱟᱵᱚ ᱥᱟᱶᱛᱮ ᱛᱟᱦᱮᱸ ᱠᱟᱛᱮ ᱨᱮᱜᱮ ᱟᱵᱚ ᱥᱟᱶᱛᱮ ᱜᱟᱫᱫᱟᱨᱤ ᱠᱚ ᱠᱟᱹᱢᱤᱭᱮᱫᱟ᱾ ᱛᱮᱦᱮᱧ ᱟᱵᱚ ᱥᱟᱶᱛᱮ ᱵᱮᱵᱟᱹᱲᱤᱡ ᱱᱟᱦᱟᱪᱟᱨ ᱦᱩᱭᱩᱜᱚᱜ ᱠᱟᱱᱟ᱾ ᱟᱵᱚᱨᱮᱱ ᱦᱚᱲ ᱠᱚ ᱫᱟᱞ ᱛᱚᱞᱮᱫ ᱠᱚᱣᱟ ᱠᱚ᱾ ᱟᱯᱮ ᱯᱮ ᱧᱮᱞ ᱠᱮᱫ ᱜᱮᱭᱟ ᱯᱟᱹᱦᱤᱞ ᱠᱞᱤᱯ ᱨᱮ, ᱟᱵᱚᱨᱮᱱ ᱢᱟᱹᱡᱷᱤ ᱵᱟᱵᱟ ᱚᱠᱟ ᱚᱫᱷᱤᱠᱟᱨ ᱛᱮᱠᱚ ᱡᱚᱴᱮᱫ ᱠᱮᱫᱮᱭᱟ᱾ ᱛᱮᱦᱮᱧ ᱡᱩᱫᱤ ᱟᱵᱚᱨᱮᱱ ᱢᱟᱹᱡᱷᱤ ᱵᱟᱵᱟ ᱠᱚ ᱡᱚᱴᱮᱫ ᱫᱟᱲᱮᱭᱟᱭ ᱠᱟᱱᱟ ᱵᱚᱭᱦᱟ, ᱫᱟᱨᱟᱭ ᱠᱟᱱ ᱫᱤᱱ ᱨᱮ ᱟᱵᱚ ᱠᱚ ᱡᱚᱴᱮᱫ ᱵᱚᱱᱟ, ᱛᱟᱨ ᱠᱳᱱᱳ ᱢᱟᱱᱮ ᱜᱮ ᱵᱟᱝ ᱠᱟᱱᱟ᱾ ᱡᱩᱫᱤ ᱟᱢᱮ ᱢᱮᱛᱟᱢᱟ ᱡᱮ ᱠᱚᱱᱵᱷᱟᱨᱴᱚᱜ ᱢᱮ ᱥᱮ ᱰᱩᱯᱞᱤᱠᱮᱴ ᱵᱮᱱᱟᱜ ᱢᱮ, ᱡᱩᱫᱤ ᱠᱚᱱᱵᱷᱟᱨᱴᱮᱰ ᱰᱩᱯᱞᱤᱠᱮᱴ ᱵᱟᱢ ᱵᱮᱱᱟᱜᱼᱟ, ᱮᱱᱠᱷᱟᱡ ᱟᱢ ᱪᱮᱛᱟᱱ ᱨᱮ ᱦᱟᱛᱮ ᱞᱟᱜᱟᱣᱟ, ᱛᱤ ᱪᱟᱞᱟᱣᱟ, ᱡᱷᱟᱠᱟ ᱡᱷᱟᱹᱠᱤ ᱢᱮᱭᱟᱭ, ᱚᱨ ᱢᱮᱭᱟᱭ, ᱴᱟᱱᱟ ᱦᱮᱪᱲᱟ ᱢᱮᱭᱟᱭ, ᱥᱟᱱᱟᱢ ᱟᱭᱢᱟ ᱨᱚᱠᱚᱢ ᱵᱷᱟᱵᱮ ᱟᱢᱮ ᱴᱚᱨᱪᱟᱨ ᱢᱮᱭᱟᱭ, ᱡᱟ ᱡᱩᱞᱩᱢ ᱠᱚᱪᱞᱚᱱ ᱢᱮᱭᱟᱭ᱾ ᱫᱤᱞᱤᱯ ᱥᱚᱨᱮᱱ ᱟᱨ ᱡᱟᱦᱟᱸᱭ ᱥᱩᱠᱩᱢᱟᱨ ᱢᱟᱨᱰᱤ ᱡᱟᱦᱟᱸ ᱠᱟᱛᱷᱟ ᱠᱤᱱ ᱨᱚᱲᱮᱫ ᱠᱟᱱᱟ ᱥᱳᱥᱟᱞ ᱢᱤᱰᱤᱭᱟ ᱛᱟᱞᱟᱨᱮ, ᱟᱯᱮ ᱡᱟᱦᱟᱸᱭ ᱚᱨᱤᱡᱤᱱᱟᱞ ᱠᱷᱟᱹᱴᱤ ᱥᱟᱱᱛᱟᱞ ᱠᱟᱱᱟ ᱯᱮ, ᱟᱯᱮ ᱫᱚ ᱱᱤᱦᱟᱹᱛ ᱯᱮ ᱵᱩᱡᱷᱟᱹᱣᱮᱫ ᱠᱟᱱ ᱜᱮᱭᱟ ᱡᱮ ᱫᱤᱞᱤᱯ ᱟᱨ ᱥᱩᱠᱩᱢᱟᱨ ᱱᱩᱠᱤᱱ ᱫᱚ ᱥᱟᱹᱦᱤ ᱰᱟᱦᱟᱨ ᱨᱮᱜᱮ ᱢᱮᱱᱟᱜ ᱠᱤᱱᱟ, ᱜᱟᱞᱟᱛ ᱰᱟᱦᱟᱨ ᱨᱮᱫᱚ ᱵᱟᱹᱱᱩᱜ ᱠᱤᱱᱟ, ᱥᱟᱹᱦᱤ ᱰᱟᱦᱟᱨ ᱨᱮᱜᱮ ᱢᱮᱱᱟᱜ ᱠᱤᱱᱟ᱾ ᱠᱟᱛᱷᱟ ᱫᱚ ᱦᱩᱭᱩᱜ ᱠᱟᱱᱟ ᱵᱚᱭᱦᱟ, ᱛᱤᱦᱤᱧ ᱡᱩᱫᱤ ᱟᱯᱱᱟᱨ ᱡᱟᱦᱟᱸᱭ ᱡᱩᱫᱤ ᱠᱚᱪᱞᱚᱱ ᱢᱮᱭᱟ, ᱡᱟᱞᱟ ᱢᱮᱭᱟ, ᱛᱤᱦᱤᱧ ᱚᱱᱟ ᱠᱷᱤᱞᱟᱯ ᱛᱮ ᱡᱩᱫᱤ ᱠᱟᱛᱷᱟᱢ ᱨᱚᱲ ᱞᱮᱠᱷᱟᱡ, ᱮᱱᱠᱷᱟᱡ ᱟᱢ ᱫᱚ ᱠᱟᱛᱷᱟᱢ ᱵᱟᱹᱲᱤᱡ ᱜᱮᱭᱟ᱾ ᱟᱢ ᱪᱮᱛᱟᱱ ᱨᱮ ᱡᱟ ᱡᱩᱞᱩᱢ ᱠᱚᱪᱞᱚᱱᱟᱭ, ᱟᱢᱟᱜ ᱟᱹᱱ ᱟᱹᱨᱤ ᱥᱤᱥᱴᱮᱢ ᱨᱮ ᱠᱟᱹᱴᱩᱵ ᱮ ᱨᱟᱠᱟᱵᱟ, ᱟᱢᱟᱜ ᱯᱩᱡᱟᱹ ᱯᱟᱴᱟ ᱪᱮᱛᱟᱱ ᱨᱮ, ᱫᱮᱣᱟ ᱥᱮᱣᱟ ᱪᱮᱛᱟᱱ ᱨᱮ ᱟᱢᱮ ᱵᱟᱫᱷᱟ ᱢᱮᱭᱟᱭ, ᱛᱚ ᱚᱱᱟ ᱫᱚ ᱴᱷᱤᱠ ᱜᱮᱭᱟ᱾ ᱢᱮᱱᱠᱷᱟᱱ ᱟᱢ ᱡᱩᱫᱤ ᱚᱱᱟ ᱵᱤᱨᱩᱫᱷ ᱛᱮ ᱠᱟᱛᱷᱟᱢ ᱨᱚᱲ ᱞᱮᱠᱷᱟᱡ, ᱨᱚᱲ ᱨᱩᱣᱟᱹᱲ ᱞᱮᱠᱷᱟᱡ ᱮᱢ, ᱥᱮ ᱟᱵᱚ ᱥᱚᱢᱟᱡᱽ ᱨᱮᱱ ᱡᱟᱦᱟᱸᱭ ᱦᱚᱲ ᱠᱚ ᱨᱚᱲ ᱨᱩᱣᱟᱹᱲ ᱞᱮᱠᱷᱟᱡ, ᱚᱱᱟ ᱫᱚ ᱜᱟᱞᱟᱛ ᱠᱟᱱᱟ᱾ ᱪᱮᱫ ᱞᱮᱠᱟᱱ ᱵᱤᱪᱟᱹᱨ ᱠᱟᱱᱟ ᱵᱷᱟᱹᱭ? ᱛᱮᱦᱮᱧ ᱟᱵᱚ ᱥᱚᱢᱟᱡᱽ ᱨᱮ ᱡᱟᱦᱟᱸᱭ ᱠᱚᱱᱵᱷᱟᱨᱴᱮᱰ ᱰᱩᱯᱞᱤᱠᱮᱴ ᱵᱟᱞᱟ ᱢᱮᱱᱟᱜ ᱠᱚᱣᱟ, ᱛᱮᱦᱮᱧ ᱟᱵᱚᱣᱟᱜ ᱥᱚᱢᱟᱡᱽ ᱨᱮ ᱛᱟᱦᱮᱸ ᱠᱟᱛᱮ, ᱟᱵᱚᱣᱟᱜ ᱠᱚᱯᱤ ᱠᱟᱛᱮ, ᱟᱵᱚᱣᱟᱜ, ᱢᱤᱫ ᱠᱟᱛᱷᱟ ᱛᱮ ᱢᱮᱱ ᱜᱟᱱᱚᱜᱼᱟ, ᱱᱩᱠᱩ ᱥᱟᱱᱟᱢ ᱠᱩᱢᱵᱽᱲᱩ ᱡᱚᱢ ᱵᱟᱞᱟ ᱠᱟᱱᱟ ᱠᱚ᱾ ᱟᱵᱚᱣᱟᱜ ᱡᱟᱦᱟᱱᱟᱜ ᱜᱮ ᱥᱚᱨᱠᱟᱨ ᱢᱟᱫᱽᱫᱷᱚᱢ ᱛᱮ ᱛᱩᱫᱩᱜᱚᱜ ᱠᱟᱱᱟ, ᱡᱟᱦᱟᱱᱟᱜ ᱥᱩᱵᱤᱫᱷᱟ, ᱚᱱᱟ ᱦᱚᱸᱠᱚ ᱰᱩᱯᱞᱤᱠᱮᱴ ᱠᱟᱛᱮ ᱠᱚ ᱡᱚᱢᱮᱫ ᱠᱟᱱ ᱛᱟᱵᱚᱱᱟ᱾ ᱵᱩᱡᱷᱟᱹᱣ ᱫᱟᱯᱮ? ᱮᱠᱵᱟᱨᱮ ᱥᱟᱹᱨᱤ ᱠᱟᱛᱷᱟ ᱠᱟᱱᱟ ᱵᱚᱭᱦᱟ᱾ ᱡᱟᱱᱢᱟᱱᱮ ᱟᱵᱚ ᱫᱚ ᱥᱟᱹᱨᱤ ᱠᱟᱛᱷᱟ ᱡᱟᱪᱟᱭ ᱠᱟᱛᱮ ᱜᱮᱵᱚᱱ ᱜᱟᱞᱢᱟᱨᱟᱜ ᱠᱟᱱᱟ᱾ ᱛᱮᱦᱮᱧ ᱚᱠᱚᱭ ᱚᱠᱚᱭ ᱵᱚᱭᱦᱟ ᱟᱯᱮ ᱯᱮ ᱢᱮᱱᱫᱟ ᱡᱮ ᱵᱚᱞᱮ ᱥᱩᱠᱩᱢᱟᱨ ᱟᱨ ᱫᱤᱞᱤᱯ ᱠᱤᱱ ᱜᱟᱞᱟᱛ ᱜᱮᱭᱟ, ᱛᱚᱵᱮ ᱱᱚᱣᱟ ᱫᱚ ᱟᱯᱮ ᱜᱮᱯᱮ ᱜᱟᱞᱟᱛ ᱜᱮᱭᱟ᱾ ᱠᱟᱨᱚᱱ ᱪᱮᱫᱟᱜ ᱥᱮ ᱩᱱᱠᱤᱱ ᱫᱚ ᱟᱵᱚᱣᱟᱜ ᱥᱚᱢᱟᱡᱽ ᱵᱟᱧᱪᱟᱣ ᱞᱟᱹᱜᱤᱫ ᱠᱤᱱ ᱠᱟᱛᱷᱟᱜ ᱠᱟᱱᱟ, ᱥᱚᱢᱟᱡᱽ ᱵᱟᱧᱪᱟᱣ ᱞᱟᱹᱜᱤᱫ ᱠᱤᱱ ᱢᱮᱱᱮᱫ ᱠᱟᱱᱟ᱾ ᱠᱟᱨᱚᱱ ᱪᱮᱫᱟᱜ ᱱᱚᱣᱟ ᱵᱷᱤᱰᱤᱭᱳ ᱵᱮᱱᱟᱣ ᱵᱟᱝ ᱤᱧ ᱢᱮᱱ ᱞᱮᱫᱟ, ᱢᱮᱱᱠᱷᱟᱱ ᱤᱧ ᱵᱟᱫᱽᱫᱷᱚᱭᱮᱱᱟ, ᱢᱚᱡᱽᱵᱩᱨᱤᱱᱟᱹᱧ ᱱᱚᱣᱟ ᱵᱷᱤᱰᱤᱭᱳ ᱵᱮᱱᱟᱣ ᱞᱟᱹᱜᱤᱫ ᱛᱮ᱾ ᱛᱮᱦᱮᱧ ᱡᱟᱦᱟᱸ ᱠᱟᱛᱷᱟ ᱤᱧ ᱞᱟᱹᱭ ᱟᱯᱮ ᱠᱟᱱᱟ, ᱱᱚᱣᱟ ᱠᱟᱛᱷᱟ ᱫᱚ ᱜᱳᱰᱰᱟ ᱡᱮᱞᱟ ᱨᱮᱱᱟᱜ ᱫᱩᱢᱠᱤ ᱟᱹᱛᱩ ᱨᱮᱱᱟᱜ ᱠᱟᱱᱟ ᱵᱚᱭᱦᱟ᱾ ᱱᱚᱣᱟ ᱫᱩᱢᱠᱤ ᱟᱹᱛᱩ ᱨᱮᱜᱮ ᱱᱚᱝᱠᱟᱱ ᱚᱜᱷᱚᱴᱚᱱ ᱜᱷᱚᱴᱟᱣ ᱠᱟᱱᱟ᱾ ᱟᱵᱚᱨᱮᱱ ᱡᱟᱦᱟᱸᱭ ᱢᱟᱹᱡᱷᱤ ᱵᱟᱵᱟ ᱠᱟᱱᱟᱭ, ᱢᱟᱹᱱᱟᱱ ᱡᱟᱦᱟᱸᱭ ᱵᱚᱸᱜᱟ ᱵᱟᱨᱟᱵᱟᱨᱤ ᱢᱟᱹᱡᱷᱤ ᱵᱟᱵᱟ ᱠᱟᱱᱟᱭ, ᱩᱱᱤ ᱪᱮᱛᱟᱱ ᱨᱮ ᱦᱟᱛ ᱠᱚ ᱞᱟᱜᱟᱣ ᱠᱮᱫᱟ ᱩᱱᱠᱩ ᱰᱩᱯᱞᱤᱠᱮᱴ ᱥᱟᱱᱛᱟᱞ, ᱡᱟᱦᱟᱸ ᱫᱚ ᱧᱩᱛᱩᱢ ᱦᱚᱸᱯᱮ ᱵᱟᱲᱟᱭ ᱫᱟᱲᱮᱭᱟᱜᱼᱟ ᱚᱠᱚᱭ ᱠᱚ ᱠᱟᱱᱟ ᱠᱚ᱾ ᱛᱟᱦᱞᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱚᱠᱟ ᱚᱠᱟ ᱡᱟᱭᱜᱟ ᱨᱮ ᱩᱱᱠᱩ ᱰᱩᱯᱞᱤᱠᱮᱴ ᱠᱚᱱᱵᱷᱟᱨᱴᱮᱰ ᱵᱟᱞᱟ ᱠᱚᱢ ᱢᱮᱱᱟᱜ ᱠᱚᱣᱟ, ᱚᱱᱟ ᱡᱟᱭᱜᱟ ᱨᱮᱫᱚ ᱟᱹᱰᱤ ᱥᱤᱵᱤᱞ ᱥᱚᱲᱚᱢ ᱨᱟᱹᱥᱠᱟᱹ, ᱟᱹᱰᱤ ᱛᱮ ᱥᱟᱱᱛᱚ ᱥᱤᱥᱴᱚ ᱜᱮ ᱢᱮᱱᱟᱜ ᱠᱚᱣᱟ᱾ ᱚᱠᱟ ᱡᱟᱭᱜᱟ ᱨᱮ ᱩᱱᱠᱩ ᱰᱩᱯᱞᱤᱠᱮᱴ ᱠᱚᱱᱵᱷᱟᱨᱴᱮᱰ ᱦᱚᱲ ᱵᱟᱹᱲᱛᱤ ᱢᱮᱱᱟᱜ ᱠᱚᱣᱟ, ᱚᱱᱟ ᱡᱟᱭᱜᱟ ᱨᱮᱫᱚ ᱟᱵᱚ ᱠᱚᱣᱟᱜ ᱫᱚ ᱠᱳᱱᱳ ᱴᱷᱟᱶ ᱵᱟᱹᱱᱩᱜᱼᱟ ᱵᱚᱭᱦᱟ᱾ ᱚᱱᱠᱟ ᱜᱮ ᱢᱤᱫ ᱫᱤᱱ ᱦᱤᱞᱳᱜ ᱟᱯᱮ ᱠᱚᱣᱟᱜ ᱥᱮ ᱟᱵᱚ ᱠᱚᱣᱟᱜ ᱡᱟᱭᱜᱟ ᱨᱮ ᱛᱮᱦᱮᱧ ᱱᱩᱠᱩ ᱠᱚᱱᱵᱷᱟᱨᱴᱮᱰ ᱰᱩᱯᱞᱤᱠᱮᱴ ᱦᱚᱲ ᱠᱚ ᱵᱟᱹᱲᱛᱤᱭᱟ ᱡᱮᱫᱤᱱ ᱵᱟᱹᱵᱩ, ᱥᱮᱫᱤᱱ ᱫᱚ ᱟᱵᱚᱣᱟᱜ ᱦᱟᱞᱟᱛ ᱫᱚ ᱠᱷᱟᱨᱟᱯ ᱛᱮᱦᱚᱸ ᱠᱷᱟᱨᱟᱯᱚᱜ ᱜᱮᱭᱟ᱾ ᱡᱮᱢᱚᱱ ᱚᱱᱟ ᱫᱩᱢᱠᱤ ᱟᱛᱳ ᱨᱮ ᱱᱤᱛᱚᱝ ᱦᱩᱭᱩᱜᱚᱜ ᱠᱟᱱᱟ᱾ ᱡᱟᱵ ᱵᱟᱹᱭᱥᱤ ᱵᱤᱪᱟᱹᱨ ᱜᱟᱞᱢᱟᱨᱟᱣ ᱠᱚ ᱦᱚᱦᱚᱣᱟᱜ ᱠᱚᱣᱟ ᱩᱱᱠᱩ ᱰᱩᱯᱞᱤᱠᱮᱴ ᱵᱟᱞᱟ, ᱚᱸᱰᱮ ᱦᱚᱸ ᱵᱟᱝᱠᱚ ᱥᱩᱨ ᱞᱮᱱᱟ᱾ ᱛᱟᱦᱞᱮ ᱯᱮ ᱵᱩᱡᱷᱟᱹᱣ ᱫᱟᱲᱮᱭᱟᱜ ᱠᱟᱱᱟ ᱚᱠᱟ ᱞᱮᱠᱟ ᱟᱵᱚ ᱥᱟᱶᱛᱮ ᱵᱮᱵᱟᱹᱲᱤᱡ ᱱᱟᱦᱟᱪᱟᱨ ᱦᱩᱭᱩᱜᱚᱜ ᱠᱟᱱᱟ, ᱠᱚᱪᱞᱚᱱ ᱦᱩᱭᱩᱜᱚᱜ ᱠᱟᱱᱟ᱾ ᱛᱮᱦᱮᱧ ᱢᱟᱹᱡᱷᱤ ᱛᱷᱟᱱ ᱡᱟᱦᱟᱸ ᱠᱟᱱᱟ, ᱢᱟᱹᱡᱷᱤ ᱛᱷᱟᱱ ᱞᱟᱦᱟᱨᱮ ᱜᱟᱡᱟᱲ ᱠᱚ ᱰᱷᱤᱯᱤ ᱠᱮᱫᱟ, ᱡᱮᱢᱚᱱ ᱢᱟᱹᱡᱷᱤ ᱵᱟᱵᱟ ᱵᱟᱭ ᱯᱩᱡᱟᱹ ᱫᱟᱲᱮᱭᱟᱜ᱾ ᱱᱚᱣᱟ ᱡᱟᱦᱟᱸ ᱜᱷᱚᱴᱚᱱᱟᱧ ᱞᱟᱹᱭ ᱟᱯᱮ ᱠᱟᱱᱟ, ᱱᱚᱣᱟ ᱜᱷᱚᱴᱚᱱᱟ ᱫᱚ ᱦᱩᱭᱩᱜᱚᱜ ᱠᱟᱱᱟ 27 ᱰᱤᱥᱮᱢᱵᱚᱨ ᱦᱤᱞᱳᱜ ᱨᱮᱱᱟᱜ ᱠᱟᱱᱟ, 2025 ᱥᱟᱞ ᱨᱮᱱᱟᱜ᱾ ᱵᱩᱡᱷᱟᱹᱣ ᱫᱟᱯᱮ? ᱟᱹᱰᱤ ᱛᱮ ᱫᱩᱠ ᱟᱨ ᱵᱷᱟᱵᱽᱱᱟ ᱨᱮᱭᱟᱜ ᱠᱟᱛᱷᱟ ᱠᱟᱱᱟ ᱵᱚᱭᱦᱟ ᱠᱚ᱾ ᱠᱟᱨᱚᱱ ᱪᱮᱫᱟᱜ ᱥᱮ, ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱚᱱᱟ ᱡᱟᱦᱟᱸ ᱵᱷᱤᱰᱤᱭᱳ ᱠᱞᱤᱯ ᱠᱟᱱᱟ, ᱯᱷᱩᱴᱮᱡᱽ ᱠᱟᱱᱟ, ᱛᱚ ᱚᱱᱟ ᱠᱞᱤᱯ ᱯᱷᱩᱴᱮᱡᱽ ᱜᱮ ᱯᱟᱹᱦᱤᱞ ᱨᱮ ᱦᱩᱰᱤᱧ ᱫᱷᱟᱨᱟ ᱵᱚᱱ ᱧᱮᱞᱟ, ᱚᱱᱟ ᱛᱟᱭᱚᱢ ᱵᱚᱱ ᱠᱟᱛᱷᱟᱜ ᱠᱟᱱᱟ, ᱴᱷᱤᱠ ᱜᱮᱭᱟ? ᱧᱩᱛᱩᱢ ᱫᱚ ᱦᱩᱭᱩᱜ ᱠᱟᱱᱟ ᱡᱷᱟᱹᱨᱤᱭᱟᱹ ᱥᱚᱨᱮᱱ ᱟᱨ ᱫᱩᱢᱠᱤ ᱟᱛᱳ ᱨᱮᱱ ᱢᱟᱹᱡᱷᱤ ᱵᱟᱵᱟ ᱠᱟᱹᱱᱟᱹᱧ᱾ ᱟᱫᱚ ᱱᱚᱣᱟ ᱜᱮ ᱟᱢ ᱛᱮᱦᱮᱧᱮᱢ ᱦᱚᱦᱚᱣᱟᱫᱤᱧᱟ, ᱪᱮᱫ ᱠᱚ ᱵᱟᱵᱚᱛ ᱨᱮᱢ ᱦᱚᱦᱚᱣᱟᱫᱤᱧᱟ? ᱪᱮᱫ ᱠᱟᱱᱟ ᱟᱢᱟᱜ ᱢᱮᱱ ᱡᱚᱝ ᱠᱟᱛᱷᱟ? ᱤᱧᱟᱹᱜ ᱢᱮᱱ ᱡᱚᱝ ᱠᱟᱛᱷᱟ ᱫᱚ ᱱᱚᱣᱟ ᱜᱮ, ᱛᱷᱚᱲᱟ ᱟᱞᱮ ᱵᱟᱨ-ᱯᱮ ᱫᱤᱱ ᱞᱟᱦᱟᱨᱮ, ᱱᱚᱣᱟ ᱵᱟᱲᱟ ᱫᱤᱱ ᱠᱷᱚᱡ ᱛᱟᱭᱚᱢ 27 ᱰᱤᱥᱮᱢᱵᱚᱨ ᱨᱮᱭᱟᱜ ᱛᱷᱚᱲᱟ ᱜᱟᱞᱢᱟᱨᱟᱣ ᱛᱟᱦᱮᱸ ᱠᱟᱱ ᱛᱟᱞᱮᱭᱟ᱾ 27 ᱰᱤᱥᱮᱢᱵᱚᱨ ᱨᱮᱭᱟᱜ ᱜᱟᱞᱢᱟᱨᱟᱣ ᱛᱟᱦᱮᱸ ᱠᱟᱱᱟ? ᱦᱮᱸ, ᱚᱱᱟ ᱫᱚ ᱛᱷᱚᱲᱟ 27 ᱰᱤᱥᱮᱢᱵᱚᱨ ᱫᱚ ᱪᱮᱫ ᱦᱩᱭ ᱞᱮᱱᱟ? ᱪᱮᱫ, ᱚᱱᱟ ᱫᱚ ᱦᱩᱭ ᱞᱮᱱᱟ ᱵᱚᱞᱮ ᱱᱩᱠᱩ ᱤᱥᱟᱹᱭ ᱥᱟᱢᱩᱫᱟᱭ ᱚᱠᱟ ᱫᱚ ᱵᱟᱲᱟ ᱫᱤᱱ ᱦᱤᱞᱳᱜ 24-25 ᱛᱟᱦᱮᱸ ᱠᱟᱱ ᱛᱟᱠᱚ, ᱟᱫᱚ ᱠᱚ ᱢᱟᱱᱟᱣ ᱠᱮᱫᱟ᱾ ᱟᱫᱚ ᱩᱱᱠᱩ ᱫᱚ ᱢᱤᱥᱚᱱ ᱪᱮᱫ ᱠᱚ ᱢᱟᱱᱟᱣ ᱠᱮᱫᱟ? ᱵᱟᱲᱟ ᱫᱤᱱ ᱠᱚ ᱢᱟᱱᱟᱣ ᱵᱟᱲᱟ ᱫᱤᱱ ᱠᱚ ᱢᱟᱱᱟᱣ ᱠᱮᱫᱟ᱾ ᱟᱫᱚ ᱩᱱᱠᱩ ᱫᱚ ᱟᱛᱳ ᱟᱛᱳ ᱵᱚᱞᱮ ᱠᱚ ᱮᱱᱮᱡᱚᱜ ᱠᱟᱱ ᱛᱟᱦᱮᱱᱟ᱾ ᱟᱫᱚ ᱚᱱᱟᱛᱮ ᱟᱨ ᱟᱹᱭᱩᱵ ᱵᱮᱞᱟ ᱯᱟᱥᱮᱡ ᱢᱚᱴᱟᱢᱩᱴᱤ ᱟᱹᱭᱩᱵ 6 ᱵᱟᱡᱮ ᱞᱮᱠᱟ ᱛᱟᱦᱮᱸ ᱠᱟᱱᱟ᱾ ᱟᱫᱚ ᱮᱱᱮᱡ ᱫᱚ ᱪᱮᱫ ᱞᱮᱠᱟ ᱠᱚ ᱮᱱᱮᱡᱚᱜ ᱠᱟᱱ ᱛᱟᱦᱮᱱᱟ? ᱪᱮᱫ ᱠᱚ ᱮᱱᱮᱡ ᱠᱟᱱ ᱛᱟᱦᱮᱱᱟ? ᱩᱱᱠᱩ ᱥᱚᱦᱨᱟᱭ ᱠᱚ ᱮᱱᱮᱡ ᱠᱟᱱ ᱛᱟᱦᱮᱱᱟ᱾ ᱥᱚᱦᱨᱟᱭ᱾ ᱦᱮᱸ, ᱮᱠᱟᱞᱛᱮ ᱠᱚᱨᱛᱟᱞ ᱟᱱᱛᱮ, ᱛᱩᱢᱫᱟᱜ ᱴᱟᱢᱟᱠ ᱟᱱᱛᱮ ᱜᱩᱵᱩᱰ ᱜᱩᱵᱩᱰ ᱥᱟᱰᱮᱜ ᱠᱟᱱ ᱛᱟᱦᱮᱱᱟ᱾ ᱟᱫᱚ ᱤᱧ ᱦᱚᱸ ᱵᱚᱞᱮ, ᱟᱨ ᱱᱚᱸᱰᱮ ᱫᱚ ᱮᱱᱛᱮᱫ ᱥᱚᱦᱨᱟᱭ ᱦᱚᱸ ᱟᱞᱮ ᱞᱮ ᱱᱮᱰᱟ ᱪᱩᱠᱟᱹᱣ ᱟᱠᱟᱫ ᱛᱟᱦᱮᱱᱟ᱾ ᱟᱞᱮᱭᱟᱜ᱾ ᱥᱚᱦᱨᱟᱭ ᱫᱚ ᱛᱤᱥ ᱯᱮ ᱱᱮᱰᱟᱣ ᱟᱠᱟᱫ ᱛᱟᱦᱮᱱᱟ? ᱛᱤᱥ ᱦᱩᱭᱩᱜᱼᱟ? ᱟᱞᱮ ᱫᱚ 9 ᱛᱟᱹᱨᱤᱠᱷ ᱨᱮ ᱥᱚᱦᱨᱟᱭ ᱞᱮ ᱱᱮᱰᱟᱣ ᱟᱠᱟᱫ ᱛᱟᱦᱮᱱᱟ᱾ 9 ᱡᱟᱱᱩᱣᱟᱨᱤ? ᱦᱮᱸ, 9 ᱡᱟᱱᱩᱣᱟᱨᱤ᱾ ᱱᱚᱸᱰᱮ ᱞᱮ ᱱᱮᱰᱟᱣ ᱟᱠᱟᱫ ᱛᱟᱦᱮᱱᱟ᱾ ᱟᱫᱚ ᱵᱚᱞᱮ ᱚᱱᱟ ᱟᱹᱣᱨᱤ ᱛᱤᱭᱟᱹᱜᱚᱜ ᱨᱮᱜᱮ ᱵᱚᱞᱮ ᱩᱱᱠᱩ ᱫᱚ 27 ᱛᱟᱹᱨᱤᱠᱷ ᱱᱚᱸᱰᱮ ᱠᱚ ᱮᱱᱮᱡ ᱮᱱᱟ, ᱟᱨ ᱚᱠᱟ ᱠᱚᱨᱮ ᱪᱚᱠᱚ ᱮᱱᱮᱡ ᱮᱱᱟ ᱵᱚᱞᱮ, ᱟᱫᱚ ᱱᱚᱸᱰᱮ ᱠᱚ ᱮᱱᱮᱡ ᱮᱱ ᱠᱷᱟᱡ ᱫᱚ ᱤᱧ ᱦᱚᱸ ᱫᱩᱣᱟᱹᱨ ᱴᱷᱮᱱ ᱤᱧ ᱩᱰᱩᱠ ᱮᱱᱟ᱾ 27 ᱰᱤᱥᱮᱢᱵᱚᱨ ᱠᱚ ᱮᱱᱮᱡ ᱠᱟᱱ ᱛᱟᱦᱮᱱᱟ᱾ 27 ᱰᱤᱥᱮᱢᱵᱚᱨ ᱠᱚ ᱮᱱᱮᱡ ᱠᱟᱱ ᱛᱟᱦᱮᱱᱟ᱾ ᱟᱫᱚ ᱟᱹᱞᱤᱧ ᱵᱟᱱᱟ ᱦᱚᱲ ᱦᱟᱲᱟᱢ ᱵᱩᱰᱷᱤ ᱞᱤᱧ ᱩᱰᱩᱠ ᱮᱱᱟ, ᱪᱤᱞᱤ ᱠᱚ ᱮᱱᱮᱡ ᱠᱟᱱᱟ, ᱟᱫᱚ ᱚᱱᱟ ᱛᱮᱞᱤᱧ ᱢᱟᱱᱟ ᱧᱚᱜ ᱠᱮᱫ ᱠᱚᱣᱟ᱾ ᱢᱟᱱᱟ ᱫᱚ ᱱᱚᱣᱟ ᱞᱤᱧ ᱢᱟᱱᱟ ᱠᱮᱫ ᱠᱚᱣᱟ ᱡᱮ ᱟᱯᱮ ᱫᱚ ᱚᱠᱚᱭᱟᱜ ᱦᱩᱠᱩᱢ ᱛᱮᱯᱮ ᱮᱱᱮᱡ ᱠᱟᱱᱟ? ᱱᱚᱰᱮ ᱢᱟ ᱥᱚᱦᱨᱟᱭ ᱢᱟ ᱟᱹᱣᱨᱤᱭᱟᱜ, ᱟᱹᱣᱨᱤ ᱛᱷᱚᱲᱟ ᱛᱤᱭᱳᱜᱚᱜ ᱠᱟᱱ ᱛᱟᱵᱚᱱᱟ, ᱟᱨ ᱥᱮ ᱡᱟᱦᱟᱱᱟᱜ ᱠᱷᱚᱡᱽ ᱠᱷᱚᱵᱚᱨ ᱦᱚᱸ ᱵᱟᱹᱧ ᱵᱟᱰᱟᱭᱟ, ᱟᱨ ᱯᱮ ᱮᱱᱮᱡ ᱠᱟᱱ ᱠᱷᱟᱡ ᱛᱷᱚᱲᱟ ᱜᱟᱱ ᱯᱮ ᱵᱟᱰᱟᱭ ᱦᱚᱪᱚ ᱠᱤᱧᱟᱹ᱾ ᱢᱮᱱᱠᱷᱟᱱ ᱵᱮᱜᱚᱨ ᱵᱟᱰᱟᱭ ᱛᱮᱜᱮ ᱱᱩᱠᱩ ᱫᱚ ᱠᱚ ᱮᱱᱮᱡ ᱠᱟᱱ ᱛᱟᱦᱮᱱᱟ᱾ ᱟᱫᱚ ᱮᱱᱮᱡ ᱠᱟᱱᱟ ᱠᱚ ᱱᱩᱠᱩ, ᱟᱠᱚ ᱠᱚ ᱨᱟᱹᱥᱠᱟᱹᱜ ᱠᱟᱱᱟ, ᱟᱫᱚ ᱱᱚᱣᱟ ᱫᱚ ᱟᱢ ᱫᱚ ᱪᱮᱫ ᱟᱫᱚ ᱱᱚᱣᱟ? ᱟᱫᱚ ᱱᱚᱣᱟ ᱫᱚ ᱮᱱᱛᱮᱫ ᱤᱧ ᱱᱮᱰᱟᱣ ᱟᱠᱟᱫᱟ ᱥᱚᱦᱨᱟᱭ᱾ ᱟᱨ ᱱᱚᱣᱟ ᱫᱚ ᱱᱤᱛ ᱠᱷᱚᱡ ᱫᱚ ᱵᱟᱞᱮ ᱥᱚᱦᱨᱟᱭᱚᱜ ᱠᱟᱱᱟ ᱟᱞᱮ ᱥᱟᱱᱛᱟᱲ ᱥᱚᱢᱟᱡᱽ ᱨᱮᱫᱚ, ᱟᱹᱰᱤ ᱫᱤᱱ ᱠᱷᱚᱡ ᱞᱮ ᱥᱚᱦᱨᱟᱭᱚᱜ ᱠᱟᱱᱟ, ᱥᱮᱫᱟᱭ ᱟᱹᱫ ᱦᱤᱞᱳᱜ ᱦᱟᱯᱲᱟᱢ ᱵᱤᱫᱟᱹᱞ ᱠᱷᱚᱡ᱾ ᱟᱨ ᱱᱚᱣᱟ ᱨᱮ ᱯᱩᱡᱟᱹ ᱯᱟᱴ ᱦᱩᱭᱩᱜ ᱠᱟᱱᱟ, ᱟᱨ ᱥᱮ ᱟᱭᱢᱟ ᱞᱮᱠᱟᱛᱮ ᱱᱚᱣᱟ ᱨᱮ ᱟᱞᱮ ᱨᱮᱱ ᱵᱚᱸᱜᱟ ᱵᱩᱨᱩ ᱠᱚ, ᱚᱲᱟᱜ ᱵᱚᱸᱜᱟ ᱠᱚ, ᱥᱮ ᱟᱞᱮ ᱞᱮ ᱯᱩᱡᱟᱹ ᱯᱟᱴ ᱫᱟᱨᱟᱢᱮᱫ ᱠᱚᱣᱟ, ᱟᱨ ᱚᱱᱟ ᱟᱹᱰᱤ ᱥᱟᱞ ᱠᱷᱚᱡ ᱞᱮ ᱪᱮᱨᱮᱡ ᱟᱹᱜᱩᱭᱮᱫᱟ ᱫᱷᱩᱢᱫᱷᱟᱢ ᱛᱮ ᱢᱟᱱᱟᱣ ᱞᱟᱹᱜᱤᱫ᱾ ᱢᱮᱱᱠᱷᱟᱱ ᱱᱩᱠᱩ ᱫᱚ ᱚᱱᱟ ᱟᱞᱮᱭᱟᱜ ᱟᱹᱣᱨᱤ ᱦᱩᱭᱩᱜ ᱞᱟᱦᱟ ᱨᱮᱜᱮ ᱮᱱᱮᱡᱚᱜ ᱠᱚ ᱮᱦᱚᱵ ᱮᱱᱟ᱾ ᱟᱨ ᱥᱟᱱᱛᱟᱲ ᱥᱚᱢᱟᱡᱽ ᱨᱮ ᱱᱤᱭᱟᱹ ᱦᱚᱸᱞᱮ ᱵᱟᱲᱟᱭᱟ, ᱵᱮᱜᱚᱨ ᱜᱟᱹᱭ ᱡᱟᱜᱟᱣ ᱛᱮ ᱥᱚᱦᱨᱟᱭ ᱮᱱᱮᱡ ᱫᱚ ᱵᱚᱞᱮ ᱢᱟᱱᱟ ᱜᱮᱭᱟ᱾ ᱟᱨ ᱟᱫᱚ ᱱᱚᱣᱟ ᱜᱮ ᱚᱠᱟ ᱫᱚ ᱥᱚᱨᱦᱟᱭ ᱜᱮᱪᱚ ᱠᱚ ᱢᱮᱱ ᱦᱚᱪᱚᱭᱮᱫ ᱠᱟᱱ, ᱱᱚᱝᱠᱟ ᱤᱧ ᱦᱚᱧ ᱵᱟᱰᱟᱭᱟ ᱡᱮ ᱱᱚᱣᱟ ᱚᱠᱟ ᱫᱚ ᱤᱥᱟᱹᱭ ᱥᱚᱨᱦᱟᱭ ᱱᱚᱝᱠᱟ ᱠᱚ ᱢᱮᱱᱮᱫ ᱠᱟᱱᱟ᱾ ᱟᱫᱚ ᱱᱚᱝᱠᱟ ᱢᱮᱱ ᱠᱟᱛᱮ ᱯᱟᱥᱮᱡ ᱱᱚᱣᱟ ᱨᱮᱠᱚ ᱨᱟᱹᱥᱠᱟᱹᱜ ᱠᱟᱱᱟ᱾ ᱦᱮᱸ, ᱟᱫᱚ ᱠᱚ ᱨᱟᱹᱥᱠᱟᱹᱜ ᱠᱟᱱᱟ᱾ ᱟᱫᱚ ᱢᱮᱱᱠᱷᱟᱱ ᱟᱵᱚ ᱥᱟᱱᱛᱟᱲ ᱥᱚᱢᱟᱡᱽ ᱨᱮᱢᱟ ᱤᱧ ᱢᱟ ᱵᱟᱹᱧ ᱵᱟᱲᱟᱭᱟ ᱵᱚᱞᱮ ᱤᱥᱟᱹᱭ ᱥᱚᱦᱨᱟᱭ ᱦᱩᱭᱩᱜ ᱠᱟᱱᱟ᱾ ᱢᱮᱱᱠᱷᱟᱱ ᱤᱥᱟᱹᱭ ᱦᱚᱲ ᱫᱚ ᱜᱤᱨᱡᱟᱹ ᱚᱲᱟᱜ ᱛᱮᱠᱚ ᱪᱟᱞᱟᱜ ᱠᱟᱱᱟ᱾ ᱜᱤᱨᱡᱟᱹ ᱚᱲᱟᱜ ᱨᱮ ᱡᱟᱦᱟᱸ ᱞᱮᱠᱟ ᱜᱮᱠᱚ ᱢᱟᱱᱟᱣ, ᱚᱱᱟ ᱨᱮᱭᱟᱜ ᱫᱚ ᱟᱞᱮ ᱫᱚ ᱡᱟᱦᱟᱱ ᱛᱟᱠᱞᱤᱯ ᱫᱚ ᱵᱟᱹᱱᱩᱧᱟ, ᱥᱮ ᱡᱟᱦᱟᱸᱴᱟᱜ ᱫᱷᱚᱨᱚᱢ ᱨᱮᱭᱟᱜ ᱦᱚᱸ ᱛᱟᱠᱞᱤᱯ ᱵᱟᱹᱱᱩᱧᱟ᱾ ᱢᱮᱱᱠᱷᱟᱱ ᱵᱚᱞᱮ ᱚᱠᱟ ᱱᱚᱰᱮ ᱟᱛᱳ ᱥᱚᱢᱟᱡᱽ ᱨᱮ ᱚᱠᱟ ᱢᱮᱱᱟᱜ ᱛᱟᱞᱮᱭᱟ, ᱚᱱᱟ ᱫᱚ ᱟᱞᱮ ᱪᱮᱫ ᱞᱮᱠᱟᱞᱮ ᱢᱟᱱᱟᱣ ᱟᱹᱜᱩᱭᱮᱫᱟ, ᱟᱹᱨᱤᱪᱟᱹᱞᱤ ᱢᱮᱱᱟᱜ ᱛᱟᱞᱮᱭᱟ ᱥᱮᱫᱟᱭ ᱠᱷᱚᱡ, ᱡᱮᱢᱚᱱ ᱚᱱᱟ ᱟᱹᱨᱤᱪᱟᱹᱞᱤ ᱟᱞᱚ ᱨᱟᱹᱯᱩᱫᱚᱜ, ᱟᱨ ᱥᱮ ᱡᱚᱛᱚ ᱜᱤᱫᱟᱹᱨ ᱯᱤᱫᱟᱹᱨ ᱡᱮᱢᱚᱱ ᱠᱚ ᱵᱟᱰᱟᱭ ᱫᱟᱲᱮᱭᱟᱜ᱾ ᱢᱮᱱᱠᱷᱟᱱ ᱱᱚᱰᱮ ᱚᱱᱟ ᱵᱤᱪ ᱨᱮ ᱮᱴᱟᱜᱟᱜ ᱠᱚ ᱥᱚᱜᱮ ᱞᱮᱠᱷᱟᱡ, ᱛᱚ ᱟᱞᱮᱨᱮᱱ ᱜᱤᱫᱟᱹᱨ ᱯᱤᱫᱟᱹᱨ ᱠᱚ, ᱛᱟᱭᱚᱢ ᱯᱤᱲᱦᱤ ᱨᱮᱱ ᱜᱤᱫᱟᱹᱨ ᱯᱤᱫᱟᱹᱨ ᱠᱚ ᱛᱷᱚᱲᱟ ᱢᱩᱥᱠᱤᱞ ᱯᱟᱲᱟᱣ ᱠᱚᱣᱟ, ᱵᱟ ᱠᱚᱱᱯᱷᱤᱭᱩᱡᱚᱱ ᱟᱠᱚ, ᱢᱮᱱᱟ, "ᱚᱠᱟᱴᱟᱜ ᱥᱚᱦᱨᱟᱭ ᱠᱟᱱᱟ ᱭᱟ ᱵᱟᱹᱵᱩ? ᱦᱟᱱᱟᱴᱟᱜ ᱦᱚᱸ ᱥᱚᱦᱨᱟᱭ ᱜᱮ, ᱱᱚᱣᱟᱴᱟᱜ ᱦᱚᱸ ᱥᱚᱦᱨᱟᱭ ᱜᱮ, ᱱᱚᱰᱮ ᱢᱟ ᱡᱚᱛᱚ ᱜᱮᱵᱚᱱ ᱦᱚᱲ ᱠᱟᱱ, ᱢᱤᱫ ᱜᱮᱭᱟᱵᱚᱱ᱾" ᱢᱮᱱᱠᱷᱟᱱ ᱱᱚᱣᱟ ᱨᱮ ᱟᱞᱮ ᱢᱩᱥᱠᱤᱞᱟᱜ ᱞᱮᱠᱟᱧ ᱟᱹᱭᱠᱟᱹᱣ ᱮᱫᱟ, ᱟᱨ ᱟᱞᱮᱨᱮᱱ ᱵᱚᱸᱜᱟ ᱵᱩᱨᱩ ᱛᱷᱚᱲᱟ ᱵᱚᱞᱮ ᱵᱮᱢᱟᱱᱚᱛᱚᱜ ᱞᱮᱠᱟᱧ ᱟᱹᱭᱠᱟᱹᱣ ᱠᱮᱫ ᱠᱚᱣᱟ᱾ ᱚᱱᱟ ᱤᱭᱟᱹᱛᱮ ᱱᱚᱣᱟ ᱚᱱᱟ ᱤᱭᱟᱹᱛᱮ ᱢᱟᱱᱟᱭᱮᱫ ᱠᱚ ᱚᱱᱟᱛᱮ ᱤᱧ ᱫᱚᱧ ᱢᱟᱱᱟᱭᱮᱫ ᱠᱚ ᱛᱟᱦᱮᱱᱟ᱾ ᱟᱫᱚ ᱢᱟᱱᱟᱭᱮᱫ ᱠᱚ ᱛᱟᱦᱮᱱᱟᱢ, ᱟᱫᱚ ᱢᱟᱱᱟ ᱠᱟᱛᱮᱫ ᱪᱮᱫ ᱠᱚ ᱢᱮᱱ ᱠᱮᱫᱟ ᱩᱱᱠᱩ? ᱩᱱᱠᱩ ᱫᱚ ᱠᱚ ᱫᱚᱥᱟᱨ ᱦᱤᱞᱳᱜ 28 ᱛᱟᱹᱨᱤᱠᱷ ᱦᱩᱭᱱᱟ᱾ ᱟᱫᱚ ᱤᱧ ᱫᱚ 28 ᱛᱟᱹᱨᱤᱠᱷ ᱫᱚ ᱵᱚᱞᱮ ᱩᱱᱠᱩ ᱢᱚᱬᱮ ᱦᱚᱲ ᱜᱚᱰᱮᱛ ᱴᱷᱮᱡ ᱞᱟᱦᱟ ᱨᱤᱧ ᱪᱟᱞᱟᱣ ᱮᱱᱟ᱾ ᱟᱫᱚ ᱜᱚᱰᱮᱛ ᱠᱚᱫᱚ ᱩᱱᱤᱧ ᱢᱮᱛᱟ ᱫᱮᱭᱟ, "ᱟᱢ ᱫᱚ ᱯᱟᱨᱟᱱᱤᱠ ᱥᱟᱦᱮᱵᱽ ᱟᱨ ᱱᱟᱭᱠᱮ ᱵᱟᱵᱟ ᱦᱚᱦᱚ ᱩᱰᱩᱠ ᱠᱤᱱ ᱢᱮ, ᱟᱨ ᱤᱧ ᱦᱚᱸ, ᱡᱚᱜᱽ ᱢᱟᱺᱡᱷᱤ ᱟᱨ ᱠᱩᱰᱟᱹᱢ ᱱᱟᱭᱠᱮᱧ ᱦᱚᱦᱚ ᱟᱹᱜᱩᱭᱮᱫ ᱠᱤᱱᱟ, ᱟᱨ ᱤᱧ ᱟᱨ ᱵᱚᱱ ᱜᱟᱞᱢᱟᱨᱟᱣᱟ᱾" ᱛᱚᱵᱮ ᱚᱱᱟ ᱜᱟᱞᱢᱟᱨᱟᱣ ᱞᱟᱹᱜᱤᱫ ᱢᱟᱺᱡᱷᱤ ᱛᱷᱟᱱ ᱴᱷᱮᱡ ᱞᱮ ᱫᱩᱲᱩᱵ ᱞᱮᱱᱟ᱾ ᱢᱮᱱᱠᱷᱟᱱ ᱢᱟᱺᱡᱷᱤ ᱛᱷᱟᱱ ᱴᱷᱮᱡ ᱫᱚ ᱟᱞᱮ ᱟᱹᱣᱨᱤ ᱜᱟᱞᱢᱟᱨᱟᱣ ᱨᱮᱜᱮ ᱩᱱᱠᱩ ᱫᱚ ᱚᱠᱟ ᱠᱷᱚᱡ ᱠᱚ ᱦᱮᱡ ᱜᱚᱫ ᱮᱱᱟ ᱢᱤᱫ ᱜᱷᱟᱹᱲᱤ ᱛᱮ, ᱩᱱᱠᱩ ᱤᱥᱟᱹᱭ, ᱚᱠᱚᱭ ᱠᱚ? ᱩᱱᱠᱩ ᱤᱥᱟᱹᱭ ᱥᱚᱢᱩᱫᱟᱭ ᱨᱮᱱ ᱦᱚᱲ᱾ ᱟᱨ ᱧᱩᱛᱩᱢ ᱫᱚ ᱪᱮᱫ ᱪᱮᱫ ᱠᱟᱱ ᱛᱟᱠᱚᱣᱟ? ᱢᱤᱫᱴᱮᱡ ᱫᱚ ᱦᱩᱭᱱᱟ ᱢᱩᱠᱷᱤᱭᱟᱹ ᱨᱮᱱ ᱯᱟᱹᱛᱤ ᱡᱟᱢᱤᱭᱟᱹᱥ ᱥᱚᱨᱮᱱᱮ ᱦᱩᱭᱱᱟ᱾ ᱡᱟᱢᱤᱭᱟᱹᱥ ᱥᱚᱨᱮᱱ᱾ ᱦᱮᱸ, ᱟᱨ ᱢᱤᱫᱴᱮᱡ ᱫᱚ ᱨᱟᱭᱢᱚᱱ ᱥᱚᱨᱮᱱᱮ ᱦᱩᱭᱱᱟ᱾ ᱨᱟᱭᱢᱚᱱ ᱥᱚᱨᱮᱱ᱾ ᱢᱚᱝᱜᱚᱞ ᱥᱚᱨᱮᱱ, ᱟᱨᱦᱚᱸ ᱢᱚᱝᱜᱚᱞ ᱥᱚᱨᱮᱱ᱾ ᱦᱮᱸ, ᱥᱴᱤᱯᱷᱟᱱ ᱦᱮᱢᱵᱨᱚᱢ, ᱟᱱᱛᱚᱱᱤ ᱦᱮᱢᱵᱨᱚᱢ, ᱱᱩᱠᱩ ᱱᱩᱠᱩ ᱟᱭᱢᱟ ᱟᱨ ᱟᱭᱳ ᱦᱚᱲ ᱠᱚᱠᱚ ᱛᱟᱦᱮᱸ ᱠᱟᱱᱟ ᱩᱱᱠᱩ ᱠᱚᱨᱮᱱ᱾ ᱟᱫᱚ ᱱᱚᱜᱼᱚ ᱱᱚᱝᱠᱟ ᱛᱮ ᱵᱚᱞᱮ ᱱᱚᱝᱠᱟ ᱛᱟᱭᱚᱢ ᱫᱚ ᱩᱱᱠᱩᱣᱟᱜ ᱠᱟᱛᱷᱟ ᱜᱮ ᱡᱷᱟᱜᱽᱲᱟ ᱡᱷᱚᱸᱡᱷᱚᱴ ᱦᱩᱭᱱᱟ᱾ ᱚᱸᱰᱮ ᱦᱚᱸ ᱤᱧ ᱦᱚᱸ ᱤᱧᱟᱹᱜ ᱞᱮᱠᱟᱧ ᱨᱚᱲ ᱮᱫᱟ, ᱩᱱᱠᱩ ᱦᱚᱸ ᱟᱠᱚᱣᱟᱜ ᱞᱮᱠᱟ ᱠᱚ ᱨᱚᱲ ᱮᱫᱟ᱾ ᱟᱨ ᱚᱸᱰᱮ ᱠᱷᱚᱡ ᱜᱟᱞᱢᱟᱨᱟᱣ ᱠᱟᱛᱮᱫ ᱩᱱᱠᱩ ᱫᱚ ᱮᱠᱫᱚᱢ ᱟᱪᱪᱷᱟ, ᱜᱟᱞᱢᱟᱨᱟᱣ ᱫᱚ ᱪᱮᱫ ᱯᱮ ᱜᱟᱞᱢᱟᱨᱟᱣ ᱠᱮᱫᱟ? ᱜᱟᱞᱢᱟᱨᱟᱣ ᱠᱟᱛᱮᱫ ᱜᱟᱞᱢᱟᱨᱟᱣ ᱫᱚ ᱡᱟᱦᱟᱱᱟᱜ ᱵᱤᱥᱮᱥ ᱫᱚ ᱵᱟᱝ ᱦᱩᱭ ᱞᱮᱱᱟ, ᱢᱮᱱᱠᱷᱟᱱ ᱩᱱᱠᱩ ᱫᱚ ᱯᱷᱟᱭᱥᱟᱞᱟ ᱵᱟᱝ ᱦᱩᱭ ᱞᱮᱱᱟ? ᱯᱷᱟᱭᱥᱟᱞᱟ ᱦᱚᱸ ᱵᱟᱝ᱾ ᱩᱱᱠᱩ ᱫᱚ ᱥᱤᱫᱷᱟᱹ ᱵᱚᱞᱮ ᱤᱧ ᱫᱚ ᱚᱱᱮᱧ ᱢᱟᱱᱟ ᱠᱮᱫ ᱠᱚᱛᱮ ᱵᱚᱞᱮ ᱠᱚ ᱤᱧ ᱫᱚᱠᱚ ᱚᱪᱚᱜ ᱤᱫᱤᱧ ᱠᱟᱱᱟ᱾ ᱚᱠᱟ ᱠᱷᱚᱡ ᱠᱚ ᱚᱪᱚᱜ ᱮᱫ ᱟᱫᱚ ᱢᱮᱭᱟ? ᱩᱱᱠᱩ ᱫᱚ ᱚᱸᱰᱮ ᱠᱷᱚᱡ? ᱚᱸᱰᱮ ᱠᱚ ᱢᱮᱱ ᱠᱮᱫᱟ ᱵᱚᱞᱮ, "ᱱᱩᱭ ᱫᱚᱞᱮ ᱚᱪᱚᱜᱮᱭᱟ, ᱱᱩᱭ ᱫᱚ ᱪᱮᱫ ᱦᱚᱸ ᱵᱟᱭ ᱠᱟᱹᱢᱤ ᱠᱟᱱᱟ, ᱱᱩᱭ ᱫᱚ ᱵᱮᱠᱟᱨ ᱜᱮᱭᱟᱭ, ᱞᱩᱲᱩ ᱜᱮᱭᱟᱭ, ᱵᱚᱠᱟ ᱜᱮᱭᱟᱭ", ᱟᱹᱰᱤ ᱟᱭᱢᱟ ᱠᱚ ᱨᱚᱲ ᱠᱤᱫᱤᱧᱟ᱾ ᱟᱨ ᱚᱱᱟ ᱟᱪᱪᱷᱟ, ᱚᱱᱟ ᱠᱚ ᱨᱚᱲ ᱠᱮᱫ ᱢᱮᱭᱟ, ᱚᱱᱟ ᱨᱮᱭᱟᱜ ᱡᱟᱦᱟᱱᱟᱜ ᱚᱱᱠᱟᱱᱟᱜ ᱤᱭᱟᱹ ᱢᱮᱱᱟᱜ ᱛᱟᱢᱟ, ᱵᱷᱤᱰᱤᱭᱳ ᱨᱮᱠᱚᱨᱰ ᱥᱮ ᱚᱱᱠᱟᱱᱟᱜ? ᱦᱮᱸ, ᱚᱱᱟ ᱫᱚ ᱤᱧ ᱴᱷᱮᱱ ᱵᱷᱤᱰᱤᱭᱳ ᱨᱮᱠᱚᱨᱰ ᱟᱠᱟᱫᱟ, ᱟᱨ ᱵᱟᱠᱚ ᱨᱮᱠᱚᱨᱰ ᱦᱚᱪᱚᱣᱟᱜ ᱠᱟᱱ ᱛᱟᱦᱮᱸᱫ, ᱢᱮᱱᱠᱷᱟᱱ ᱞᱮ ᱨᱮᱠᱚᱨᱰ ᱟᱠᱟᱫᱟ ᱵᱷᱤᱰᱤᱭᱳ, ᱟᱨ ᱚᱱᱟ ᱫᱚ ᱤᱧ ᱫᱚ ᱥᱟᱹᱵᱩᱫ ᱢᱮᱱᱟᱜ ᱛᱤᱧᱟᱹ, ᱟᱨ ᱚᱱᱟᱧ ᱩᱫᱩᱜ ᱫᱟᱲᱮᱭᱟᱜᱼᱟ ᱱᱤᱛ ᱦᱚᱸ᱾ ᱟᱨ ᱚᱱᱟ ᱥᱟᱹᱵᱩᱫ ᱨᱮ ᱵᱚᱞᱮ ᱡᱮᱭᱥᱮ ᱢᱩᱠᱷᱤᱭᱟᱹ ᱯᱟᱹᱛᱤ ᱦᱩᱭᱱᱟ, ᱩᱱᱤ ᱫᱚ ᱟᱡᱨᱮᱱ ᱵᱟᱱᱟᱨ ᱠᱚᱲᱟ ᱤᱧ ᱴᱷᱮᱡ ᱜᱮ, ᱤᱧ ᱵᱤᱨᱩᱫᱽ ᱨᱮᱠᱤᱱ ᱞᱟᱹᱲᱦᱟᱹᱭ ᱠᱟᱱᱟ᱾ ᱵᱟᱱᱟᱨ ᱠᱚᱲᱟ ᱢᱩᱠᱷᱤᱭᱟᱹ ᱨᱮᱱ? ᱦᱮᱸ, ᱢᱩᱠᱷᱤᱭᱟᱹ ᱨᱮᱱ᱾ ᱟᱫᱚ ᱟᱢ ᱥᱚᱸᱜᱮ ᱪᱮᱫ ᱦᱩᱭᱱᱟ? ᱟᱨ ᱩᱱᱠᱩ ᱦᱚᱸ ᱟᱭᱢᱟ ᱠᱚ ᱫᱷᱟᱠᱟ ᱢᱚᱠᱟ ᱧᱚᱜ ᱠᱤᱫᱤᱧᱟ᱾ ᱚ, ᱟᱢ ᱠᱚ ᱫᱷᱟᱠᱟ ᱢᱚᱠᱟ ᱠᱮᱫ ᱢᱮᱭᱟ? ᱦᱮᱸ, ᱟᱫᱚ ᱚᱱᱟᱜᱮ ᱵᱚᱞᱮ ᱢᱟᱱ ᱞᱤᱭᱟ ᱟᱞᱮ ᱞᱮ ᱵᱚᱭᱦᱟ ᱠᱟᱱᱟ, ᱨᱤᱥᱛᱮ ᱦᱚᱸᱞᱮ ᱵᱚᱭᱦᱟ ᱠᱟᱱᱟ, ᱵᱚᱭᱦᱟ ᱠᱟᱱᱟᱞᱮ ᱡᱚᱛᱚ ᱜᱮ, ᱵᱟᱯᱞᱟ ᱵᱤᱦᱟᱹ ᱢᱮᱱᱟᱜ ᱛᱟᱞᱮᱭᱟ᱾ ᱟᱫᱚ ᱩᱱᱠᱩ ᱪᱤᱠᱟᱛᱮ ᱚᱱᱠᱟ ᱫᱚᱧ ᱥᱩᱨ ᱫᱟᱲᱮᱭᱟᱜᱼᱟ? ᱟᱫᱚ ᱟᱹᱰᱤ ᱟᱸᱴᱤᱧ ᱵᱮᱢᱟᱱᱚᱛ ᱪᱟᱵᱟᱭᱮᱱᱟ᱾ ᱟᱫᱚ ᱱᱩᱱᱟᱹᱜ ᱟᱸᱴ ᱠᱚ ᱵᱮᱢᱟᱱᱚᱛᱤᱧᱟᱹ, ᱟᱫᱚ ᱪᱤᱠᱟᱛᱮ ᱤᱧ ᱫᱚ ᱩᱱᱠᱩ ᱚᱲᱟᱜ ᱨᱮᱧ ᱥᱩᱨ ᱫᱟᱲᱮᱭᱟᱜᱼᱟ ᱥᱮ ᱪᱤᱠᱟᱛᱮ ᱟᱹᱛᱩ ᱜᱟᱶᱛᱟᱧ ᱪᱟᱞᱟᱣ ᱫᱟᱲᱮᱭᱟᱜᱼᱟ? ᱢᱤᱫ ᱥᱮᱫ ᱢᱟ ᱱᱚᱝᱠᱟ ᱠᱚ ᱤᱭᱟᱹᱧᱟ᱾ ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫᱟ, ᱦᱮᱸ ᱥᱮ ᱵᱟᱝ? ᱩᱱᱠᱩ ᱡᱟᱦᱟᱸᱭ ᱡᱟᱦᱟᱸᱭ ᱰᱩᱯᱞᱤᱠᱮᱴ ᱠᱚᱱᱵᱷᱟᱨᱴᱮᱰ ᱦᱚᱲ ᱠᱚ ᱫᱟᱞ ᱟᱠᱟᱫᱮᱭᱟ ᱥᱮ ᱠᱚ ᱡᱚᱴᱮᱫ ᱟᱠᱟᱫᱮᱭᱟ ᱥᱮ ᱠᱚ ᱴᱟᱱᱟ ᱴᱟᱱᱤ ᱟᱠᱟᱫᱮᱭᱟ, ᱩᱱᱠᱩᱣᱟᱜ ᱧᱩᱛᱩᱢ ᱦᱚᱸᱯᱮ ᱟᱸᱡᱚᱢ ᱠᱮᱫ ᱜᱮᱭᱟ, ᱩᱱᱤ ᱢᱟᱹᱡᱷᱤ ᱵᱟᱵᱟᱭ ᱞᱟᱹᱭ ᱠᱮᱫᱟ ᱫᱩᱢᱠᱤ ᱟᱛᱳ ᱨᱮᱱ, ᱦᱮᱸ ᱥᱮ ᱵᱟᱝ? ᱛᱚᱵᱮ ᱱᱤᱛ ᱦᱚᱸ ᱟᱵᱚᱣᱟᱜ ᱥᱚᱢᱚᱭ ᱢᱮᱱᱟᱜᱼᱟ, ᱚᱠᱛᱚ ᱢᱮᱱᱟᱜᱼᱟ ᱵᱚᱭᱦᱟ᱾ ᱛᱤᱦᱤᱧ ᱡᱟᱦᱟᱸ ᱡᱟᱭᱜᱟ ᱨᱮ ᱰᱩᱯᱞᱤᱠᱮᱴ ᱠᱚᱱᱵᱷᱟᱨᱴᱮᱰ ᱦᱚᱲ ᱠᱚ ᱵᱟᱹᱲᱛᱤᱜ ᱠᱟᱱᱟ, ᱩᱱᱠᱩ ᱨᱚᱠᱟᱣ ᱠᱚ ᱦᱩᱭᱩᱜᱼᱟ᱾ ᱠᱟᱨᱚᱱ ᱪᱮᱫᱟᱜ ᱥᱮ ᱵᱟᱝ ᱵᱚᱱ ᱨᱚᱠᱟᱣ ᱞᱮᱠᱚ ᱠᱷᱟᱡ ᱫᱟᱨᱟᱭ ᱠᱟᱱ ᱫᱤᱱ ᱨᱮ ᱟᱵᱚ ᱥᱟᱶᱛᱮ ᱱᱚᱝᱠᱟ ᱜᱮ ᱫᱩᱨᱜᱷᱚᱴᱚᱱ ᱜᱷᱚᱴᱟᱣ ᱤᱫᱤᱜᱼᱟ᱾ ᱠᱟᱨᱚᱱ ᱪᱮᱫᱟᱜ ᱥᱮ ᱱᱤᱛᱚᱝ ᱠᱷᱚᱱ ᱥᱚᱛᱚᱨᱠ ᱡᱟᱹᱨᱩᱲ ᱟᱵᱚᱱᱟ᱾ ᱠᱟᱨᱚᱱ ᱫᱤᱞᱤᱯ ᱥᱚᱨᱮᱱ ᱟᱨ ᱥᱩᱠᱩᱢᱟᱨ ᱢᱟᱨᱰᱤ ᱡᱟᱦᱟᱸ ᱠᱤᱱ ᱠᱟᱛᱷᱟ ᱠᱟᱱᱟ ᱵᱚᱭᱦᱟ, ᱡᱩᱫᱤ ᱟᱯᱮ ᱩᱱᱠᱤᱱ ᱜᱟᱞᱟᱛ ᱯᱮ ᱢᱚᱱᱮᱭᱮᱫ ᱠᱤᱱᱟ, ᱛᱟᱦᱞᱮ ᱟᱯᱮ ᱯᱮ ᱜᱟᱞᱟᱛ ᱜᱮᱭᱟ ᱵᱚᱭᱦᱟ᱾ ᱠᱟᱨᱚᱱ ᱫᱤᱞᱤᱯ ᱥᱚᱨᱮᱱ ᱟᱨ ᱥᱩᱠᱩᱢᱟᱨ ᱢᱟᱨᱰᱤ ᱤᱱᱟᱹ ᱫᱚ ᱵᱟᱝᱠᱤᱱ ᱵᱚᱠᱟᱣᱟ ᱡᱮ ᱫᱮᱠᱷᱮ ᱥᱩᱱᱮ ᱩᱱᱠᱤᱱ ᱠᱤᱱ ᱨᱚᱲᱟ᱾ ᱛᱤᱦᱤᱧ ᱯᱨᱩᱯᱷ ᱥᱮᱞᱮᱫ ᱩᱱᱠᱤᱱ ᱠᱤᱱ ᱨᱚᱲᱮᱫ ᱠᱟᱱᱟ, ᱵᱟᱰᱟᱭ ᱠᱟᱛᱮ ᱠᱤᱱ ᱨᱚᱲᱮᱫ ᱠᱟᱱᱟ, ᱡᱟᱪᱟᱭ ᱠᱟᱛᱮ, ᱥᱟᱨᱪ ᱠᱟᱛᱮ ᱠᱤᱱ ᱨᱚᱲᱮᱫ ᱠᱟᱱᱟ ᱡᱮ ᱫᱤᱥᱚᱢ ᱫᱩᱱᱤᱭᱟᱹ ᱨᱮ ᱪᱮᱫ ᱪᱟᱞᱟᱜ ᱠᱟᱱᱟ᱾ ᱛᱤᱦᱤᱧ ᱱᱚᱝᱠᱟ ᱡᱩᱫᱤ ᱟᱵᱚ ᱵᱚᱱ ᱠᱚᱱᱵᱷᱟᱨᱴ ᱪᱟᱞᱟᱜᱼᱟ, ᱰᱩᱯᱞᱤᱠᱮᱴ ᱵᱚᱱ ᱵᱮᱱᱟᱣ ᱪᱟᱞᱟᱜᱼᱟ, ᱟᱵᱚᱣᱟᱜ ᱥᱚᱢᱟᱡᱽ ᱫᱚ ᱟᱫ ᱪᱟᱞᱟᱜᱼᱟ, ᱟᱫ ᱪᱟᱵᱟᱜᱼᱟ᱾ ᱛᱤᱦᱤᱧ ᱟᱵᱚᱣᱟᱜ ᱥᱚᱢᱟᱡᱽ ᱵᱟᱨᱮᱛᱮ ᱩᱱᱠᱩ ᱡᱟᱦᱟᱱᱟᱜ ᱩᱞᱴᱟᱹ ᱯᱟᱞᱴᱟ ᱠᱚ ᱨᱚᱲᱟ, ᱚᱱᱟ ᱫᱚ ᱴᱷᱤᱠ ᱜᱮᱭᱟ᱾ ᱛᱮᱦᱮᱧ ᱩᱱᱠᱩᱣᱟᱜ ᱥᱚᱢᱟᱡᱽ ᱵᱟᱨᱮᱛᱮ ᱩᱞᱴᱟᱹ ᱯᱟᱞᱴᱟ ᱵᱚᱱ ᱨᱚᱲ ᱞᱮᱠᱷᱟᱡ ᱟᱹᱰᱤ ᱢᱟᱨᱟᱝ ᱮᱢ ᱵᱟᱹᱲᱤᱡ ᱠᱮᱫᱟ ᱟᱢ ᱫᱚ, ᱜᱚᱴᱟ ᱫᱤᱥᱚᱢ ᱨᱮᱱ ᱦᱚᱲ ᱢᱤᱞᱮᱛᱮ ᱪᱟᱯᱟ ᱢᱮᱭᱟ᱾ ᱢᱮᱱᱠᱷᱟᱱ ᱟᱵᱚ ᱥᱟᱶᱛᱮ ᱱᱚᱣᱟ ᱡᱮ ᱰᱩᱯᱞᱤᱠᱮᱴ ᱦᱩᱭᱩᱜᱚᱜ ᱠᱟᱱᱟ, ᱟᱵᱚ ᱥᱟᱶᱛᱮ ᱱᱚᱝᱠᱟ ᱪᱤᱴᱤᱝ ᱵᱟᱡᱽ, ᱟᱵᱚ ᱥᱟᱶᱛᱮ ᱟᱵᱚ ᱪᱮᱛᱟᱱ ᱨᱮ ᱡᱟ ᱡᱩᱞᱩᱢ ᱠᱚᱪᱞᱚᱱ ᱥᱮ ᱱᱚᱝᱠᱟ ᱠᱚ ᱚᱛᱛᱟᱪᱟᱨ ᱴᱚᱨᱪᱟᱨᱮᱫ ᱵᱚᱱᱟ, ᱫᱟᱞᱮᱫ ᱵᱚᱱᱟ ᱠᱚ, ᱛᱚᱞᱮᱫ ᱵᱚᱱᱟ ᱠᱚ, ᱱᱚᱣᱟ ᱫᱚ ᱴᱷᱤᱠ ᱜᱮᱭᱟ, ᱱᱚᱣᱟ ᱫᱚ ᱴᱷᱤᱠ ᱜᱮᱭᱟ᱾ ᱡᱟᱦᱟᱸᱭ ᱡᱟᱦᱟᱸᱭ ᱵᱚᱭᱦᱟ ᱟᱯᱮ ᱫᱤᱞᱤᱯ ᱥᱚᱨᱮᱱ ᱟᱨ ᱥᱩᱠᱩᱢᱟᱨ ᱢᱟᱨᱰᱤ ᱜᱟᱞᱟᱛ ᱯᱮ ᱢᱚᱱᱮᱭᱮᱫ ᱠᱟᱱᱟ, ᱛᱚ ᱚᱱᱟ ᱞᱟᱦᱟᱨᱮ ᱟᱯᱮ ᱦᱩᱫᱤᱥ ᱪᱩᱨᱩᱜ ᱯᱮ, ᱪᱮᱫ ᱯᱮ ᱪᱤᱠᱟ ᱠᱟᱱᱟ, ᱪᱮᱫ ᱯᱮ ᱜᱩᱱᱟᱹᱱᱚᱜ ᱠᱟᱱᱟ᱾ ᱚᱱᱟ ᱞᱟᱦᱟᱨᱮ ᱟᱯᱮ ᱥᱩᱫᱷᱨᱟᱹᱣ ᱡᱟᱹᱨᱩᱲ ᱟᱯᱮᱭᱟ, ᱠᱷᱩᱫ ᱱᱤᱡᱮ ᱜᱮ ᱥᱩᱫᱷᱨᱟᱹᱣ ᱦᱩᱭᱩᱜᱼᱟ᱾ ᱩᱱᱠᱤᱱ ᱫᱚ ᱟᱹᱠᱤᱱ ᱵᱟᱠᱷᱨᱟ ᱫᱚ ᱵᱟᱝᱠᱤᱱ ᱞᱟᱹᱲᱦᱟᱹᱭ ᱠᱟᱱᱟ, ᱥᱮ ᱵᱟᱝ ᱜᱚᱴᱟ ᱵᱷᱟᱨᱚᱛ ᱫᱤᱥᱚᱢ ᱥᱟᱱᱛᱟᱞ ᱵᱟᱠᱷᱨᱟ ᱛᱮᱠᱤᱱ ᱞᱟᱹᱲᱦᱟᱹᱭ ᱠᱟᱱᱟ᱾ ᱛᱚ ᱚᱱᱟᱜᱤᱧ ᱢᱮᱱ ᱠᱟᱜ ᱠᱟᱱᱟ ᱢᱩᱪᱟᱹᱫ ᱨᱮ ᱵᱚᱭᱦᱟ, ᱱᱤᱛ ᱦᱚᱸ ᱥᱚᱢᱚᱭ ᱢᱮᱱᱟᱜ ᱜᱮᱭᱟ, ᱚᱠᱛᱚ ᱢᱮᱱᱟᱜ ᱜᱮᱭᱟ᱾ ᱛᱮᱦᱮᱧ ᱡᱩᱫᱤ ᱟᱯᱮ ᱵᱟᱝ ᱯᱮ ᱵᱩᱡᱷᱟᱹᱣᱟ, ᱵᱟᱝ ᱯᱮ ᱵᱩᱡᱷᱟᱹᱣ ᱫᱟᱲᱮᱭᱟᱜᱼᱟ, ᱮᱱᱠᱷᱟᱱ ᱫᱟᱨᱟᱭ ᱠᱟᱱ ᱫᱤᱱ ᱨᱮ ᱟᱹᱰᱤ ᱛᱮ ᱟᱵᱚᱣᱟᱜ ᱵᱤᱯᱚᱫ ᱢᱮᱱᱟᱜᱼᱟ᱾ ᱡᱟᱦᱟᱸ ᱡᱟᱭᱜᱟ ᱨᱮᱜᱮ ᱰᱩᱯᱞᱤᱠᱮᱴ ᱥᱟᱱᱛᱟᱞ ᱥᱚᱝᱠᱷᱟ ᱵᱟᱹᱲᱛᱤ ᱛᱟᱠᱚᱣᱟ, ᱚᱱᱟ ᱡᱟᱭᱜᱟ ᱨᱮᱫᱚ ᱟᱵᱚ ᱥᱟᱱᱟᱢ ᱦᱚᱲᱟᱜ ᱚᱥᱩᱵᱤᱫᱷᱟ ᱥᱮ ᱵᱤᱯᱚᱫ ᱦᱩᱭᱩᱜᱚᱜᱼᱟ, ᱢᱩᱥᱠᱤᱞ ᱦᱩᱭᱩᱜᱚᱜᱼᱟ᱾ ᱵᱩᱡᱷᱟᱹᱣ ᱥᱮ? ᱚᱱᱟᱛᱤᱧ ᱢᱮᱱᱟ, ᱥᱩᱫᱷᱟᱹᱨᱚᱜ ᱯᱮ ᱟᱨ ᱵᱩᱡᱷᱟᱹᱣ ᱛᱟᱵᱚᱱ ᱯᱮ ᱡᱮ ᱫᱤᱞᱤᱯ ᱟᱨ ᱥᱩᱠᱩᱢᱟᱨ ᱪᱮᱫ ᱠᱤᱱ ᱢᱮᱱᱮᱫ ᱠᱟᱱᱟ᱾ ᱴᱷᱤᱠ ᱜᱮᱭᱟ, ᱪᱚᱞᱚ ᱛᱟᱦᱚᱞᱮ ᱵᱷᱤᱰᱤᱭᱳ ᱢᱩᱪᱟᱹᱫ ᱠᱟᱱᱟ, ᱟᱨ ᱧᱟᱯᱟᱢ ᱟᱵᱚᱱ ᱫᱟᱨᱟᱭ ᱠᱟᱱ ᱱᱮᱠᱥᱴ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾